ᱠᱩᱬᱵᱤ ᱥᱚᱢᱚᱨᱛᱷᱚᱱ ᱨᱮ ᱢᱚᱭᱩᱨᱵᱷᱚᱸᱡᱽ ᱨᱤᱱ ᱟᱭᱟᱨ ᱮᱢᱯᱤ ᱨᱟᱢᱪᱚᱸᱫᱽᱨᱚ ᱦᱟᱸᱥᱫᱟ ᱮ ᱧᱮᱞ ᱧᱟᱢ ᱮᱱᱟ᱾ ᱠᱩᱬᱵᱤ ᱥᱚᱢᱚᱨᱛᱷᱚᱱ ᱥᱟᱶ ᱥᱟᱶᱛᱮ ᱱᱚᱣᱟ ᱦᱚᱸᱭ ᱞᱟᱹᱭ ᱠᱮᱫᱼᱟ ᱫᱚ ᱡᱟᱦᱟᱸᱭ ᱠᱚᱠᱚ ᱵᱤᱨᱳᱫᱷᱮᱜᱼᱟ ᱱᱩᱠᱩ ᱫᱚ ᱵᱮᱥ ᱦᱚᱲ ᱠᱚ ᱵᱟᱝ ᱠᱟᱱᱟ, ᱱᱚᱝᱠᱟᱱ ᱠᱟᱛᱷᱟ ᱨᱟᱢᱪᱚᱸᱫᱽᱨᱚ ᱦᱟᱸᱥᱫᱟ ᱮ ᱞᱟᱹᱭ ᱥᱚᱫᱚᱨ ᱟᱠᱟᱫᱼᱟ᱾ ᱨᱟᱢᱪᱚᱸᱫᱽᱨᱚ ᱦᱟᱸᱥᱫᱟ ᱡᱟᱦᱟᱸ ᱫᱚ ᱟᱥᱮᱠᱟ ᱨᱟᱭᱨᱚᱝᱯᱩᱨ ᱯᱨᱳᱜᱨᱟᱢ ᱨᱮ ᱧᱟᱯᱟᱢ ᱞᱮᱱ ᱜᱷᱟᱹᱲᱤᱡ ᱟᱡᱟᱜ ᱠᱩᱬᱵᱤ ᱤᱫᱤ ᱠᱟᱛᱮᱫ ᱳᱯᱤᱱᱤᱭᱚᱱ ᱵᱚ ᱦᱟᱛᱟᱣ ᱞᱮᱜᱼᱟ, ᱡᱟᱦᱟᱸ ᱨᱮᱫᱚᱭ ᱞᱟᱹᱭ ᱞᱮᱜᱼᱟ ᱵᱟᱞᱟᱱᱥ ᱢᱮᱱᱴᱮᱱ ᱠᱟᱛᱮᱫ ᱠᱩᱬᱵᱤ ᱥᱚᱢᱚᱨᱛᱷᱚᱱ ᱨᱮᱜᱮ ᱧᱮᱞ ᱧᱟᱢ ᱞᱮᱱᱟ᱾ ᱢᱮᱱ ᱞᱮᱜᱼᱟᱭ ᱫᱚ ᱡᱩᱫᱤ ᱠᱩᱬᱵᱤ ᱠᱚ ᱵᱷᱤᱛᱤᱨ ᱨᱮ ᱟᱹᱫᱤᱵᱟᱹᱥᱤ ᱨᱮᱱᱟᱜ ᱠᱨᱟᱭᱴᱮᱨᱤᱭᱟ ᱢᱮᱱᱟᱜᱼᱟ, ᱢᱮᱱᱫᱚ ᱟᱵᱚ ᱵᱚ ᱟᱱᱫᱳᱞᱚᱱ ᱨᱮᱦᱚᱸ ᱩᱱᱠᱩ ᱠᱚ ᱟᱹᱫᱤᱵᱟᱹᱥᱤ ᱜᱮᱭᱟ᱾ ᱡᱩᱫᱤ ᱠᱩᱬᱵᱤ ᱠᱚ ᱵᱷᱤᱛᱤᱨ ᱨᱮ ᱠᱨᱟᱭᱴᱮᱨᱤᱭᱟ ᱵᱟᱹᱱᱩᱜ ᱟᱠᱟᱫ, ᱟᱵᱚ ᱵᱚ ᱢᱮᱱ ᱨᱮᱦᱚᱸ ᱱᱩᱠᱩ ᱵᱟᱝ ᱠᱚ ᱟᱹᱫᱤᱵᱟᱹᱥᱤ ᱫᱟᱲᱮᱭᱟᱜᱼᱟ᱾ ᱱᱚᱝᱠᱟᱱ ᱠᱟᱛᱷᱟ ᱢᱮᱱ ᱠᱟᱛᱮᱫ ᱤᱱ ᱜᱷᱟᱹᱲᱤᱡ ᱵᱟᱞᱟᱱᱥ ᱮ ᱢᱮᱱᱴᱮᱱ ᱞᱮᱜᱼᱟ᱾ ᱢᱮᱱᱠᱷᱟᱱ ᱱᱚᱜᱼᱚᱭ ᱵᱟᱨᱥᱤᱧ ᱯᱮ ᱢᱟᱦᱟ ᱢᱟᱲᱟᱝ ᱨᱮ ᱠᱩᱬᱵᱤ ᱠᱚᱣᱟᱜ ᱯᱨᱳᱜᱨᱟᱢ ᱨᱮ ᱢᱤᱫ ᱜᱮᱥᱴ ᱠᱟᱛᱮᱫ ᱠᱚ ᱦᱚᱦᱚ ᱟᱫᱮ ᱛᱟᱦᱮᱸᱫ ᱨᱟᱢᱪᱚᱸᱫᱽᱨᱚ ᱦᱟᱸᱥᱫᱟ᱾ ᱚᱱᱟ ᱯᱨᱳᱜᱨᱟᱢ ᱨᱮᱜᱮ ᱥᱮᱱ ᱠᱟᱛᱮᱫ ᱢᱤᱫᱴᱟᱝ ᱪᱮᱱᱮᱞ ᱨᱮ ᱤᱱᱴᱟᱨᱵᱷᱤᱭᱩᱭ ᱮᱢᱮᱫ ᱛᱟᱦᱮᱸᱫᱚᱜ ᱫᱚ ᱢᱮᱱᱮᱜᱼᱟᱭ, ᱠᱩᱬᱵᱤ ᱠᱚ ᱵᱷᱤᱛᱤᱨ ᱨᱮᱫᱚ ᱟᱹᱫᱤᱵᱟᱹᱥᱤ ᱨᱮᱱᱟᱝ ᱞᱚᱠᱠᱷᱚᱬ ᱧᱮᱞᱚᱜ ᱠᱟᱱᱟ᱾ ᱢᱮᱱᱫᱚ ᱨᱟᱢᱪᱚᱸᱫᱽᱨᱚ ᱜᱚᱢᱠᱮ ᱚᱠᱟ ᱞᱮᱠᱟᱨᱮ ᱠᱩᱬᱵᱤ ᱠᱚ ᱵᱷᱤᱛᱤᱨ ᱨᱮ ᱟᱹᱫᱤᱵᱟᱹᱥᱤ ᱨᱮᱱᱟᱝ ᱞᱚᱠᱠᱷᱚᱬᱮ ᱧᱮᱞ ᱧᱟᱢ ᱠᱮᱜᱼᱟ, ᱱᱚᱣᱟ ᱫᱚ ᱟᱡ ᱜᱮᱭ ᱵᱟᱲᱟᱭ ᱟᱠᱟᱜᱼᱟ᱾ ᱟᱨ ᱱᱩᱠᱩ ᱫᱚ ᱟᱹᱫᱤᱵᱟᱹᱥᱤ ᱦᱩᱭᱩᱜ ᱫᱚᱨᱠᱟᱨ ᱢᱮᱱᱛᱮ ᱞᱟᱹᱭᱮᱫ ᱛᱟᱦᱮᱸᱫᱚᱜ ᱫᱚ᱾ ᱱᱚᱜᱼᱚᱭ ᱡᱮ ᱩᱲᱤᱥᱥᱟ ᱥᱚᱨᱠᱟᱨ ᱟᱨ ᱢᱟᱱᱮ ᱱᱩᱠᱩ ᱡᱮ ᱟᱹᱫᱤᱵᱟᱹᱥᱤ ᱠᱚ ᱯᱨᱚᱭᱟᱥᱮᱫᱼᱟ ᱠᱚ᱾ ᱵᱟᱝᱜᱮ, ᱱᱚᱣᱟ ᱡᱟᱦᱟᱸ ᱠᱟᱹᱴᱤᱡ ᱥᱚᱢᱯᱨᱚᱫᱟᱭ ᱜᱮ ᱟᱹᱫᱤᱵᱟᱹᱥᱤ ᱱᱚᱣᱟ ᱥᱤᱰᱩᱞ ᱴᱨᱟᱭᱤᱵᱽ ᱨᱮᱭᱟᱜ ᱢᱟᱱᱱᱚᱛᱟ ᱧᱟᱢ ᱞᱟᱹᱜᱤᱫ ᱠᱷᱟᱱ ᱫᱚ 342 ᱫᱷᱟᱨᱟ ᱚᱱᱩᱥᱟᱨᱮ ᱚᱱᱟ ᱨᱮᱭᱟᱜ ᱠᱤᱪᱷᱩ ᱯᱨᱚᱥᱮᱥ ᱢᱮᱱᱟᱜᱼᱟ᱾ ᱯᱨᱚᱛᱮᱠ ᱯᱚᱱᱚᱛ ᱨᱮ ᱛᱟᱵᱚᱱ SC ST Research and Training Institute ᱢᱮᱱᱟᱜᱼᱟ᱾ ᱚᱸᱰᱮ ᱢᱤᱫᱴᱤᱡ ᱨᱤᱥᱟᱨᱪ ᱮᱠᱡᱤᱠᱤᱭᱩᱴᱤᱵᱷ ᱢᱮᱱᱟᱜ ᱠᱚᱣᱟ᱾ ᱩᱱᱠᱩ ᱟᱠᱚᱣᱟᱜ ᱥᱳᱥᱤᱭᱳᱞᱚᱡᱤᱠᱟᱞᱤ ᱵᱮᱠᱜᱨᱟᱣᱩᱱᱰ ᱩᱱᱠᱩ ᱠᱚ ᱥᱴᱟᱰᱤᱭᱟ᱾ ᱚᱱᱟ ᱨᱮᱭᱟᱜ ᱢᱟᱲᱟᱝ ᱫᱚ ᱞᱩᱠᱩᱨ ᱠᱚᱢᱤᱴᱤ ᱦᱤᱥᱟᱹᱵ ᱛᱮ ᱢᱚᱬᱮ ᱜᱚᱴᱟᱝ ᱠᱨᱟᱭᱴᱮᱨᱤᱭᱟ ᱛᱟᱦᱮᱸ ᱠᱟᱱᱟ᱾ ᱟᱠᱚᱣᱟᱜ ᱟᱹᱫᱤᱵᱟᱹᱥᱤ ᱴᱨᱮᱴ ᱢᱮᱱᱟᱜᱼᱟ ᱥᱮ ᱵᱟᱝᱜᱮ, ᱟᱹᱫᱤᱵᱟᱹᱥᱤ ᱦᱟᱵ ᱵᱷᱟᱵ ᱢᱮᱱᱟᱜᱼᱟ ᱥᱮ ᱵᱟᱝᱜᱮ, ᱟᱠᱚᱣᱟᱜ ᱢᱤᱫᱴᱤᱡ ᱥᱳᱥᱤᱭᱳ ᱤᱠᱳᱱᱚᱢᱤᱠ ᱵᱮᱠᱣᱟᱨᱰᱱᱮᱥ ᱢᱮᱱᱟᱜᱼᱟ ᱥᱮ ᱵᱟᱝᱜᱮ, ᱟᱠᱚᱣᱟᱜ ᱰᱤᱥᱴᱤᱝᱠᱴ ᱠᱟᱞᱪᱟᱨ ᱢᱮᱱᱟᱜᱼᱟ ᱥᱮ ᱵᱟᱝᱜᱮ, ᱟᱠᱚᱣᱟᱜ ᱵᱮᱠᱣᱟᱨᱰᱱᱮᱥ ᱢᱮᱱᱟᱜᱼᱟ ᱥᱮ ᱵᱟᱝᱜᱮ, ᱱᱚᱝᱠᱟ ᱠᱤᱪᱷᱩ ᱜᱚᱴᱟᱝ ᱯᱟᱨᱟᱢᱤᱴᱟᱨᱥ ᱛᱮ ᱩᱱᱠᱩ ᱠᱚ ᱥᱤᱰᱩᱞ ᱴᱨᱟᱭᱤᱵᱽ ᱠᱚᱣᱟ᱾ ᱟᱫᱚ ᱤᱱᱟᱹ ᱦᱤᱥᱟᱹᱵ ᱛᱮ ᱚᱠᱚᱭ ᱦᱩᱭᱩᱜ ᱨᱮᱭᱟᱜ ᱠᱟᱛᱷᱟ ᱠᱷᱟᱱ ᱫᱚ ᱩᱱᱠᱩ ᱫᱚ ᱟᱵᱚ ᱦᱚᱸ ᱵᱟᱵᱚ ᱚᱴᱠᱟᱣ ᱫᱟᱲᱮᱭᱟᱠᱚᱣᱟ, ᱟᱨ ᱚᱠᱚᱭ ᱵᱟᱝ ᱦᱩᱭᱩᱜ ᱨᱮᱭᱟᱜ ᱠᱟᱛᱷᱟ ᱠᱷᱟᱱ ᱫᱚ ᱩᱱᱠᱩ ᱫᱚ ᱦᱩᱭᱩᱜ ᱢᱟ ᱢᱮᱱᱛᱮ ᱵᱚ ᱟᱱᱫᱳᱞᱚᱱ ᱨᱮᱦᱚᱸ ᱩᱱᱠᱩ ᱫᱚ ᱵᱟᱠᱚ ᱦᱩᱭ ᱫᱟᱲᱮᱭᱟᱜᱼᱟ᱾ ᱟᱫᱚ ᱚᱱᱟ ᱪᱮᱛᱟᱱ ᱨᱮ ᱡᱟᱦᱟᱸ ᱱᱤᱛᱚᱜ ᱟᱵᱚ ᱵᱷᱤᱛᱨᱤ ᱨᱮ ᱟᱹᱞᱤᱧ ᱞᱤᱧ ᱢᱮᱱᱟ, ᱢᱤᱫᱴᱤᱡ ᱥᱟᱢᱟᱡᱤᱠ ᱵᱷᱮᱯᱮᱜᱮᱫ ᱟᱞᱚ ᱦᱩᱭᱩᱜ ᱢᱟ, ᱡᱮ ᱢᱤᱫᱴᱤᱡ ᱫᱷᱟᱨᱟ ᱟᱹᱫᱤᱵᱟᱹᱥᱤ ᱢᱩᱞᱵᱟᱹᱥᱤ ᱵᱷᱤᱛᱨᱤ ᱨᱮ, ᱢᱟᱱᱮ ᱢᱤᱫ ᱦᱚᱲ ᱫᱷᱟᱨᱟ ᱟᱡᱟᱜ ᱵᱷᱟᱥᱟ ᱞᱟᱹᱜᱤᱫ ᱡᱩᱫᱤ ᱟᱱᱫᱳᱞᱚᱱ ᱠᱷᱟᱱ ᱟᱨ ᱢᱤᱫ ᱦᱚᱲᱮ ᱚᱨ ᱟᱬᱜᱚᱭᱮ ᱢᱟ, ᱥᱮ ᱟᱠᱚ ᱢᱤᱫᱴᱤᱡ ᱠᱚ ᱟᱱᱫᱳᱞᱚᱱ ᱡᱚᱝ ᱠᱟᱱᱟ, ᱟᱱᱫᱳᱞᱚᱱ ᱡᱚᱝ ᱠᱟᱱᱟ, ᱡᱟᱦᱟᱸ ᱦᱩᱭᱩᱜᱼᱟ ᱢᱤᱫᱴᱤᱡ ᱥᱚᱨᱠᱟᱨᱤ ᱯᱟᱨᱟᱢᱤᱴᱟᱨᱥ ᱵᱷᱤᱛᱨᱤ ᱦᱩᱭᱩᱜᱼᱟ᱾ ᱠᱚᱯᱤᱨᱟᱭᱤᱴ ᱱᱤᱭᱚᱢ ᱵᱟᱭ ᱛᱟᱦᱮᱱ ᱠᱷᱟᱱ ᱚᱱᱟ ᱵᱷᱤᱰᱤᱭᱳ ᱦᱤᱱᱟᱹᱝ ᱤᱧ ᱫᱮᱠᱷᱟᱣ ᱟᱵᱚᱱᱟ, ᱢᱮᱱᱠᱷᱟᱱ ᱚᱱᱟ ᱵᱷᱤᱰᱤᱭᱳ ᱵᱟᱝ ᱤᱧ ᱫᱮᱠᱷᱟᱣ ᱫᱟᱲᱮᱭᱟᱵᱚᱱᱟ᱾ ᱢᱮᱱᱫᱚ ᱟᱯᱮ ᱯᱮ ᱧᱮᱞ ᱫᱟᱲᱮᱭᱟᱜᱼᱟ, ᱠᱩᱬᱵᱤᱭᱟᱜ ᱪᱮᱱᱮᱞ ᱢᱤᱫ ᱢᱮᱱᱟᱜ ᱟᱠᱟᱫᱼᱟ, ᱡᱟᱦᱟᱸ ᱫᱚ ᱡᱚᱭ ᱜᱚᱨᱟᱢ ᱴᱤᱵᱷᱤ ᱢᱮᱱᱛᱮ, ᱚᱸᱰᱮ ᱨᱟᱢᱪᱚᱸᱫᱽᱨᱚ ᱤᱱᱴᱟᱨᱵᱷᱤᱭᱩᱭ ᱮᱢ ᱟᱠᱟᱫᱼᱟ᱾ ᱠᱩᱬᱵᱤ ᱠᱚ ᱟᱹᱫᱤᱵᱟᱹᱥᱤ ᱥᱟᱶ ᱥᱟᱶᱛᱮ ᱨᱟᱢᱪᱚᱸᱫᱽᱨᱚ ᱱᱚᱣᱟ ᱦᱚᱸᱭ ᱞᱟᱹᱭ ᱟᱠᱟᱫ ᱫᱚ, ᱡᱟᱦᱟᱸᱭ ᱠᱚᱠᱚ ᱵᱤᱨᱳᱫᱮᱜᱼᱟ, ᱢᱮᱱᱫᱚ ᱱᱩᱠᱩ ᱵᱮᱥ ᱦᱚᱲ ᱫᱚᱠᱚ ᱵᱟᱝ ᱠᱟᱱᱟ ᱢᱮᱱᱛᱮ ᱞᱟᱹᱭ ᱦᱚᱪᱚ ᱟᱠᱟᱫᱼᱟᱭ᱾ ᱨᱟᱢᱪᱚᱸᱫᱽᱨᱚᱣᱟᱜ ᱱᱚᱣᱟ ᱵᱷᱤᱰᱤᱭᱳ ᱥᱟᱢᱱᱟ ᱛᱮ ᱦᱮᱡ ᱮᱱ ᱛᱟᱭᱚᱢ ᱨᱟᱢᱪᱚᱸᱫᱽᱨᱚ ᱟᱹᱰᱤ ᱢᱚᱦᱚᱞ ᱨᱮᱠᱚ ᱥᱚᱢᱟᱞᱳᱪᱚᱱᱟ ᱟᱠᱟᱫᱮᱭᱟ᱾ ᱱᱚᱝᱠᱟ ᱦᱚᱸ ᱱᱤᱛᱚᱝ ᱠᱟᱛᱷᱟ ᱨᱟᱠᱟᱵ ᱠᱟᱱᱟ ᱫᱚ ᱨᱟᱢᱪᱚᱸᱫᱽᱨᱚ ᱪᱮᱫᱟᱜ ᱠᱩᱬᱵᱤ ᱥᱚᱢᱚᱨᱛᱷᱚᱱ ᱨᱮᱭ ᱥᱮᱱ ᱮᱱᱟ, ᱢᱮᱱᱫᱚ ᱵᱤᱡᱮᱯᱤ ᱯᱟᱨᱴᱤ ᱥᱮᱫ ᱥᱮᱱᱚᱜ ᱨᱮᱱᱟᱝ ᱯᱞᱟᱱ ᱢᱮᱱᱟᱜᱼᱟ ᱪᱮ, ᱱᱚᱝᱠᱟ ᱦᱚᱸ ᱢᱤᱫ ᱦᱚᱲ ᱵᱷᱤᱛᱤᱨ ᱨᱮ ᱪᱟᱨᱪᱟ ᱪᱟᱹᱞᱩ ᱟᱠᱟᱱᱟ᱾ ᱨᱟᱢᱪᱚᱸᱫᱽᱨᱚᱣᱟᱜ ᱱᱚᱣᱟ ᱱᱤᱥᱯᱚᱛᱤ ᱪᱮ ᱱᱚᱣᱟ ᱠᱟᱛᱷᱟ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾ ᱟᱨ ᱚᱠᱚᱭ ᱠᱚ ᱪᱮᱱᱮᱞ ᱵᱟᱝ ᱯᱮ ᱥᱟᱵᱥᱠᱨᱟᱭᱤᱵ ᱟᱠᱟᱫᱼᱟ, ᱞᱚᱜᱚᱱ ᱛᱮ ᱞᱚᱜᱚᱱ ᱥᱟᱵᱥᱠᱨᱟᱭᱤᱵ ᱠᱟᱜ ᱯᱮ᱾